যে নির্যাতন চলছে, সেখানে কোনো সরকার বা কোনো প্রশাসন আমাদের আদিবাসী নিয়ে কোনো গুরুত্ব দেওয়া হচ্ছে না। এবং তার ᱡᱟᱦᱟᱸ ᱟᱵᱚ ᱮᱥᱴᱤ ᱨᱮᱠᱚ ᱥᱮᱞᱮᱫ, ᱚᱱᱟ ᱵᱤᱨᱩᱫᱽ ᱨᱮ, ᱯᱷᱮᱠ ᱥᱟᱨᱴᱤᱯᱷᱤᱠᱮᱴ ᱵᱤᱨᱩᱫᱽ ᱨᱮ, ᱟᱨ ᱟᱵᱚ ᱡᱟᱦᱟᱸ ᱫᱚ 2006 ᱠᱚᱞᱭᱟᱱ ᱥᱚᱢᱤᱛᱤᱭᱟᱜ ᱦᱚᱦᱚᱛᱮ ᱫᱟᱨᱟᱭ ᱠᱟᱱ 18 ᱱᱚᱵᱷᱮᱢᱵᱚᱨ ᱵᱟᱸᱠᱩᱲᱟ ᱥᱚᱢᱢᱮᱞᱚᱱᱤ ᱠᱚᱞᱮᱡᱽ ᱜᱚᱰᱟ ᱨᱮ ᱢᱤᱫ ᱱᱟᱜᱟᱢᱤᱭᱟᱹ ᱟᱹᱫᱤᱵᱟᱹᱥᱤ ᱠᱚᱣᱟᱜ ᱡᱚᱢᱮᱞᱟᱭ ᱦᱚᱦᱚ ᱦᱩᱭ ᱠᱟᱱᱟ᱾ আগামী 18 নভেম্বর 2025 তারিখে বাঁকুড়া শহরে যে আদিবাসী মহা আক্রোশ সমাবেশের আয়োজন করা হয়েছে, তার প্রস্তুতি পর্ব সম্বন্ধে আজকে বাঁকুড়ার তালডাংরাতে আমরা বিভিন্ন এখানকার স্থানীয় আদিবাসী সংগঠন বসেছিলাম আলোচনায় এবং কিভাবে এটা আমরা ঠিকঠাক করে সাফল্যমণ্ডিত করতে পারি, সেই জন্য আমরা অনেকেই আজকে বসেছিলাম। আজকের আলোচনা আমরা খুব সুন্দর হয়েছে এবং আমরা আশা রাখছি এই আগামীর ওই সমাবেশটা খুব সুন্দরভাবে হবে এবং আমরা সাফল্যমণ্ডিত করব। এই আশা রেখে আমি সমস্ত আদিবাসী মানুষজন যারা এই আমাদের রাজ্যে বা রাজ্যের বহির্ভূত যারা আছেন বা দেখছেন, শুনছেন, আপনারাও আসুন। আমরা একটা ঐতিহাসিক সমাবেশ বাঁকুড়াতে অনুষ্ঠিত করব, যেখানে আমাদের যে চারটা পাঁচটা এজেন্ডা আছে, সেই এজেন্ডাকে সামনে রেখে, বিশেষ করে এই যে অআদিবাসী কুড়মি যারা আজকে অনৈতিকভাবে এসটি হতে চাইছে এবং এই যে ফেক এসটি চারিদিকে পশ্চিমবাংলা আজকে একদম ভর্তি হয়ে আছে, পাশাপাশি আমাদের যে আদিবাসীদের যে মহিলাদের উপর, যাতে আমরা আমাদের এই সমস্ত সমস্যা থেকে বেরিয়ে আসতে পারি, সেটাকে জানান দেওয়ার জন্য, আমরা আমাদের অস্তিত্ব রক্ষা করার জন্য, আমরা এই সমাবেশটাকে সাফল্যমণ্ডিত করার জন্য সমস্ত আদিবাসীকে আহ্বান করা হচ্ছে এবং আপনারা নিশ্চয়ই আসবেন এবং আমাদের ঐতিহাসিক সমাবেশ সাফল্যমণ্ডিত করবেন। জোহার। ᱤᱭᱩᱯᱷᱟ ᱥᱚᱢᱚᱨᱛᱷᱚᱱ ᱛᱮ ᱟᱨ ᱠᱚᱞᱞᱟᱱ ᱥᱚᱢᱤᱛᱤᱭᱟᱜ ᱟᱦᱵᱟᱱ ᱛᱮ ᱛᱮᱦᱮᱧ ᱛᱟᱞᱰᱟᱝᱨᱟ ᱢᱩᱞᱩᱠ ᱨᱮ ᱡᱟᱦᱮᱨ ᱜᱟᱲ ᱨᱮ ᱫᱩᱲᱩᱵ ᱠᱟᱛᱮ ᱡᱟᱦᱟᱸ ᱟᱞᱳᱪᱚᱱᱟ ᱦᱩᱭᱱᱟ ᱡᱮ ᱟᱜᱟᱢᱤ ᱦᱤᱡᱩᱜ ᱠᱟᱱ 18/11/2025 ᱨᱮ ᱡᱟᱦᱟᱸ ᱫᱚ ᱵᱟᱸᱠᱩᱲᱟ ᱡᱮᱞᱟ ᱥᱚᱢᱢᱮᱞᱚᱱᱤ ᱠᱚᱞᱮᱡᱽ ᱨᱮ, ᱠᱚᱞᱮᱡᱽ ᱜᱨᱟᱣᱩᱱᱰ ᱨᱮ ᱡᱟᱦᱟᱸ ᱥᱚᱢᱟᱵᱮᱥ, ᱵᱤᱠᱠᱷᱳᱵᱷ ᱥᱚᱢᱟᱵᱮᱥ, ᱟᱹᱫᱤᱵᱟᱹᱥᱤ ᱠᱚᱣᱟᱜ ᱡᱟᱦᱟᱸ ᱫᱟᱹᱵᱤ ᱫᱟᱣᱟ ᱤᱫᱤ ᱠᱟᱛᱮ ᱡᱟᱦᱟᱸ ᱟᱱᱫᱳᱞᱚᱱ ᱞᱟᱹᱲᱦᱟᱹᱭ ᱨᱮ ᱢᱮᱱᱟᱜ ᱟᱠᱟᱫ ᱵᱚᱱ, ᱠᱩᱲᱵᱤ ᱠᱚ ᱡᱟᱦᱟᱸ ᱟᱵᱚ ST ᱨᱮᱠᱚ ᱥᱮᱞᱮᱫ, ᱚᱱᱟ ᱵᱤᱨᱩᱫᱽ ᱨᱮ, ᱯᱷᱮᱠ ᱥᱟᱨᱴᱤᱯᱷᱤᱠᱮᱴ ᱵᱤᱨᱩᱫᱽ ᱨᱮ, ᱟᱨ ᱟᱵᱚ ᱡᱟᱦᱟᱸ ᱫᱚ 2006 ᱟᱵᱚᱣᱟᱜ ᱡᱟᱦᱟᱸ ᱟᱹᱭᱫᱟᱹᱨ, ᱱᱚᱣᱟ ᱠᱚ ᱟᱦᱵᱟᱱ ᱟᱛᱮᱫ ᱥᱟᱱᱟᱢ ᱟᱹᱫᱤᱵᱟᱹᱥᱤ ᱠᱚᱴᱷᱮᱱ ᱡᱟᱦᱟᱸ ᱠᱚ ᱧᱮᱞᱮᱫᱼᱟ ᱯᱮ, ᱟᱵᱚᱣᱟᱜ ᱠᱟᱛᱷᱟ ᱠᱚ ᱡᱟᱦᱟᱸ ᱯᱮ ᱟᱸᱡᱚᱢᱮᱫ, ᱟᱞᱮᱭᱟᱜ ᱠᱟᱛᱷᱟ ᱠᱚ, ᱥᱟᱱᱟᱢ ᱠᱚᱴᱷᱮᱱ ᱟᱦᱵᱟᱱ ᱦᱩᱭᱩᱜ ᱠᱟᱱᱟ ᱡᱮ ᱦᱤᱡᱩᱜ ᱠᱟᱱ ᱚᱱᱟ 18/11/2025 ᱨᱮ ᱪᱚᱞᱚ ᱵᱚᱱ ᱚᱱᱟ ᱵᱟᱸᱠᱩᱲᱟ ᱥᱚᱢᱢᱮᱞᱚᱱᱤ ᱠᱚᱞᱮᱡᱽ ᱜᱚᱰᱟ ᱛᱮ, ᱡᱟᱦᱟᱸ ᱟᱵᱚᱣᱟᱜ ᱡᱩᱢᱤᱫ ᱞᱟᱹᱲᱦᱟᱹᱭ ᱞᱟᱹᱜᱤᱫ ᱛᱮ ᱫᱮᱞᱟ ᱵᱚᱱ ᱚᱱᱟ 2025 ᱨᱮᱭᱟᱜ ᱞᱟᱹᱲᱦᱟᱹᱭ ᱨᱮ᱾ ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱛᱮᱦᱮᱧ ᱱᱚᱣᱟ ᱛᱟᱞᱰᱟᱝᱨᱟ ᱢᱩᱞᱩᱠ ᱨᱮ ᱥᱮ ᱛᱟᱞᱰᱟᱝᱨᱟ ᱱᱚᱣᱟ ᱱᱟᱜᱟᱨ ᱡᱟᱦᱮᱨ ᱜᱟᱲ ᱨᱮ ᱱᱚᱰᱮ ᱤᱭᱩᱯᱷᱟᱣᱟᱜ ᱥᱚᱢᱚᱨᱛᱷᱚᱱ ᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤᱭᱟᱜ ᱦᱚᱦᱚᱛᱮ ᱫᱟᱨᱟᱭ ᱠᱟᱱ 18 ᱱᱚᱵᱷᱮᱢᱵᱚᱨ ᱵᱟᱸᱠᱩᱲᱟ ᱥᱚᱢᱢᱮᱞᱚᱱᱤ ᱠᱚᱞᱮᱡᱽ ᱜᱚᱰᱟ ᱨᱮ ᱢᱤᱫ ᱱᱟᱜᱟᱢᱤᱭᱟᱹ ᱟᱹᱫᱤᱵᱟᱹᱥᱤ ᱠᱚᱣᱟᱜ ᱡᱚᱢᱮᱞᱟᱭ ᱦᱚᱦᱚ ᱦᱩᱭ ᱠᱟᱱᱟ᱾ ᱚᱱᱟ ᱡᱚᱢᱮᱞᱟᱭ ᱛᱟᱢᱟᱢ ᱵᱟᱸᱠᱩᱲᱟ ᱡᱮᱞᱟ ᱨᱮᱱ ᱟᱹᱫᱤᱵᱟᱹᱥᱤ ᱠᱚ ᱥᱟᱶᱛᱮ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞ ᱮᱫᱟ, ᱥᱟᱱᱟᱢ ᱠᱚᱜᱮ ᱟᱯᱮ ᱴᱷᱮᱱ ᱜᱚᱲᱚ ᱞᱮ ᱠᱷᱚᱡᱽ ᱠᱟᱱᱟ᱾ ᱟᱯᱮᱭᱟᱜ ᱦᱮᱡ ᱱᱚᱰᱮ ᱫᱚᱨᱠᱟᱨ ᱠᱟᱱᱟ᱾ ᱫᱮᱞᱟ, ᱫᱟᱨᱟᱭ ᱠᱟᱱ 18 ᱱᱚᱵᱷᱮᱢᱵᱚᱨ ᱵᱟᱸᱠᱩᱲᱟ ᱨᱮᱱᱟᱜ ᱥᱚᱢᱢᱤᱞᱚᱱᱤ ᱠᱚᱞᱮᱡᱽ ᱜᱚᱰᱟ᱾ ᱪᱮᱫᱟᱜ ᱥᱮ ᱟᱹᱫᱤᱵᱟᱹᱥᱤ ᱠᱚᱣᱟᱜ ᱚᱥᱛᱤᱛᱛᱚ ᱵᱟᱧᱪᱟᱣ ᱨᱮᱱᱟᱜ ᱱᱚᱣᱟ ᱞᱟᱹᱲᱦᱟᱹᱭ ᱨᱮ ᱟᱹᱫᱤᱵᱟᱹᱥᱤ ᱠᱚ ᱞᱟᱦᱟ ᱛᱮᱦᱚᱸ ᱞᱟᱹᱲᱦᱟᱹᱭ ᱨᱮᱠᱚ ᱛᱟᱦᱮᱸ ᱠᱟᱱᱟ, ᱱᱤᱛ ᱦᱚᱸ ᱢᱮᱱᱟᱜ ᱵᱚᱱᱟ, ᱫᱟᱨᱟᱭ ᱠᱟᱱ ᱨᱮ ᱛᱟᱦᱮᱱ ᱦᱩᱭᱩᱜ ᱛᱟᱵᱚᱱᱟ᱾ ᱱᱚᱣᱟ ᱥᱮᱱᱴᱤᱢᱮᱱᱴ ᱵᱟᱧᱪᱟᱣ ᱦᱩᱭᱩᱜᱼᱟ᱾ ᱫᱮᱞᱟ ᱵᱚᱱ ᱥᱚᱢᱢᱤᱞᱚᱱᱤ ᱠᱚᱞᱮᱡᱽ ᱜᱚᱰᱟ ᱫᱟᱨᱟᱭ ᱠᱟᱱ 18 ᱱᱚᱵᱷᱮᱢᱵᱚᱨ᱾